ᱦᱮ ᱜᱟᱭᱤᱥ, ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱤᱧ ᱛᱮᱦᱮᱧ ᱤᱧ ᱦᱮᱡ ᱟᱠᱟᱱᱟ ᱰᱟᱝᱨᱤ ᱜᱩᱯᱤ᱾ ᱦᱚᱸᱜᱼᱚᱭ ᱧᱮᱞ ᱫᱟᱲᱮᱭᱟᱠᱚ ᱠᱟᱱ ᱜᱮᱭᱟ ᱯᱮ ᱛᱤᱱᱟᱹᱜ ᱰᱟᱝᱨᱤ᱾ ᱩᱱᱤᱴᱟᱜ ᱫᱚ ᱟᱞᱮᱨᱮᱱ ᱰᱟᱝᱨᱤ ᱠᱟᱱᱟᱭ, ᱟᱨ ᱵᱟᱨᱭᱟ ᱫᱚ ᱚᱠᱟᱭᱮᱱ ᱪᱚᱠᱤᱱ᱾ ᱟᱞᱮᱨᱮᱱ ᱫᱚ ᱯᱮᱭᱟ ᱜᱮ ᱰᱟᱝᱨᱤ ᱛᱟᱞᱮ, ᱢᱤᱫᱴᱮᱱ ᱜᱟᱹᱭ ᱢᱮᱱᱟᱭᱟ ᱟᱨ ᱵᱟᱨᱭᱟ ᱢᱤᱦᱩ᱾ ᱟᱝᱠᱤᱱ ᱛᱚᱨᱟ ᱯᱩᱪᱩᱝ ᱠᱤᱱ ᱦᱮᱸᱫᱮ ᱟᱨ ᱟᱨᱟᱜ ᱟᱨᱟᱜ᱾ ᱮᱠᱪᱩᱭᱮᱞᱤ ᱢᱟ ᱫᱚ ᱛᱮᱦᱮᱧ ᱫᱚ ᱢᱟᱢᱟ ᱚᱲᱟᱜ ᱪᱟᱞᱟᱣ ᱠᱟᱱᱟ, ᱦᱩᱲᱩ ᱠᱚ ᱨᱚᱦᱚᱭ ᱫᱟᱠᱚ, ᱛᱚ ᱚᱱᱟ ᱦᱚᱛᱮᱡ ᱛᱮ ᱢᱟᱢᱟ ᱚᱲᱟᱜ ᱪᱟᱞᱟᱣ ᱠᱟᱱᱟ, ᱚᱸᱰᱮ ᱦᱩᱲᱩ ᱨᱚᱦᱚᱭ ᱜᱚᱲᱚ᱾ ᱟᱨ ᱤᱧ ᱫᱚ ᱛᱮᱦᱮᱧ ᱫᱚ ᱰᱟᱝᱨᱤ ᱜᱩᱯᱤᱧ ᱦᱮᱡ ᱠᱟᱱᱟ᱾ ᱟᱹᱰᱤ ᱟᱭᱢᱟ ᱫᱤᱱ ᱯᱚᱨ ᱰᱟᱝᱨᱤ ᱜᱩᱯᱤᱧ ᱦᱤᱡᱩᱜ ᱠᱟᱱᱟ᱾ ᱟᱹᱰᱤ ᱢᱟᱲᱟᱝ ᱛᱮ ᱜᱩᱯᱤ ᱦᱮᱡ ᱵᱟᱲᱟ ᱦᱩᱭᱩᱜ ᱛᱟᱦᱮᱸᱫ, ᱛᱚ ᱱᱮᱛᱟᱨ ᱫᱚ ᱟᱫᱚ ᱦᱮᱡ ᱵᱟᱝ ᱦᱩᱭᱩᱜ ᱜᱮᱭᱟ᱾ ᱵᱳᱞᱯᱩᱨ ᱪᱟᱞᱟᱣ ᱯᱚᱨᱮ ᱟᱫᱚ ᱩᱱᱟᱹᱜ ᱢᱟᱱᱮ ᱦᱤᱡᱩᱜ ᱨᱮᱦᱚᱸ, ᱚᱲᱟᱜ ᱦᱤᱡᱩᱜ ᱨᱮᱦᱚᱸ ᱟᱫᱚ ᱩᱱᱟᱹᱜ ᱜᱩᱯᱤ ᱦᱮᱡ ᱨᱮᱱᱟᱜ ᱫᱚ ᱫᱟᱣ ᱵᱟᱝ ᱧᱟᱢ ᱠᱟᱱᱟ, ᱢᱟ ᱵᱟᱭ ᱦᱮᱡ ᱦᱚᱪᱚᱣᱟᱜ ᱠᱟᱱ ᱛᱟᱦᱮᱸᱫ᱾ ᱫᱮᱱ ᱱᱤᱭᱟᱹ ᱵᱟᱨ ᱫᱚ ᱟᱫᱚ ᱢᱟ ᱫᱚ ᱡᱮᱦᱮᱛᱩ ᱪᱟᱞᱟᱣ ᱮᱱᱟ ᱢᱟᱢᱟ ᱚᱲᱟᱜ, ᱫᱚ ᱞᱟᱹᱭᱫᱟ ᱰᱟᱝᱨᱤ ᱟᱲᱟᱜ ᱦᱟᱛᱟᱲ ᱠᱚᱵᱤᱱ᱾ ᱟᱨ ᱛᱮᱦᱮᱧ ᱫᱚ ᱯᱨᱚᱪᱩᱨ ᱮ ᱫᱟᱜ ᱠᱟᱫᱟ ᱥᱟᱨᱟᱠᱷᱚᱱ ᱮᱠᱫᱚᱢ᱾ ᱱᱤᱛᱚᱜ ᱵᱟᱡᱟᱜ ᱠᱟᱱᱟ 11:30ᱴᱟ, ᱱᱤᱛᱚᱜ ᱩᱱᱤ ᱰᱟᱝᱨᱤ ᱞᱮ ᱟᱲᱟᱜ ᱟᱹᱜᱩᱭᱮᱫ ᱠᱚᱣᱟᱞᱮ᱾ ᱟᱨ ᱥᱮᱛᱟᱜ ᱠᱷᱚᱱᱟᱜ ᱜᱮ ᱫᱚᱢᱮ ᱫᱟᱜ, ᱮᱠᱫᱚᱢ 9ᱴᱟ ᱛᱮ ᱰᱟᱝᱨᱤ ᱟᱲᱟᱜ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱫᱩᱨᱵᱷᱟᱜᱽᱜᱚ ᱵᱚᱥᱚᱛᱚ ᱯᱩᱨᱟᱹ ᱫᱟᱜ ᱮᱫ ᱛᱟᱦᱮᱸ᱾ ᱠᱤᱱᱛᱩ ᱩᱱᱟᱹᱜ ᱫᱟᱜ ᱠᱟᱱ ᱨᱮᱦᱚᱸ ᱧᱮᱞ ᱯᱮ ᱱᱚᱣᱟ ᱠᱚᱨᱮ ᱚᱵᱚᱥᱛᱷᱟ, ᱮᱱᱟᱹᱜ ᱜᱟᱱ ᱫᱟᱜ, ᱢᱤᱫ ᱱᱤᱭᱟᱹ ᱫᱟᱜ ᱢᱮᱱᱟᱜᱼᱟ᱾ ᱟᱨ ᱱᱚᱜᱼᱚᱭ ᱛᱟᱦᱞᱮ ᱟᱞᱮᱭᱟᱜ ᱡᱟᱭᱜᱟ, ᱟᱞᱮ ᱱᱚᱛᱮᱱᱟᱜ ᱯᱩᱨᱟᱹ ᱜᱟᱡᱟᱲ ᱜᱮᱭᱟ, ᱵᱤᱨ ᱜᱟᱡᱟᱲ, ᱵᱤᱨ ᱜᱟᱡᱟᱲ ᱠᱟᱹᱴᱤᱡ ᱠᱟᱹᱴᱤᱡ᱾ ᱪᱮᱫ ᱞᱮᱠᱟ ᱠᱚ ᱢᱟᱹᱠᱟᱹᱣᱟᱹᱜ ᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ ᱰᱟᱝᱨᱤ ᱮᱠᱫᱚᱢ᱾ ᱦᱟᱱᱮ ᱦᱟᱸᱰᱮ ᱢᱤᱫᱴᱟᱝ ᱯᱩᱨᱟᱹ ᱫᱷᱩᱨᱟᱹᱣ ᱠᱟᱱᱟ, ᱪᱮᱫ ᱠᱚ ᱢᱮᱛᱟᱜᱼᱟ, ᱟᱲᱮ ᱞᱟᱭ ᱫᱟᱠᱚ ᱩᱱᱠᱩ ᱯᱮ ᱦᱚᱲ, ᱪᱮᱫ ᱠᱚ ᱨᱚᱜ ᱫᱟᱠᱚ ᱟᱲᱮ᱾ ᱩᱱᱤ ᱵᱟᱜᱟᱣ ᱮ ᱞᱟᱜᱟᱣᱤᱧ ᱠᱟᱱ ᱜᱮᱭᱟ, ᱠᱟᱨᱚᱱ ᱡᱚᱛᱚ ᱦᱚᱲ ᱦᱟᱱᱛᱮ ᱨᱮ ᱢᱮᱱᱟᱜ ᱠᱚᱣᱟ ᱟᱨ ᱤᱧ ᱫᱚ ᱱᱩᱭ ᱰᱟᱝᱨᱤ ᱨᱩᱣᱟᱹᱲ ᱢᱮᱱᱛᱮ ᱱᱚᱛᱮᱧ ᱦᱮᱡ ᱠᱟᱱᱟ᱾ ᱟᱨ ᱪᱮᱫ ᱠᱚ ᱞᱟᱹᱭᱟ, ᱤᱧ ᱫᱚᱧ ᱟᱴᱚᱠ ᱟᱠᱟᱱᱟ᱾ ᱟᱢ ᱤᱫᱤ ᱞᱟᱜᱟᱣᱤᱧ ᱠᱟᱱᱟ, ᱯᱩᱨᱟᱹ ᱡᱟᱸᱜᱟ ᱵᱚᱞᱚ ᱪᱟᱞᱟᱜ ᱠᱟᱱ ᱛᱤᱧᱟ᱾ ᱟᱨ ᱱᱩᱭ ᱛᱚᱨᱟ ᱰᱟᱝᱨᱤ ᱟᱹᱰᱤ ᱡᱳᱨᱮ ᱫᱟᱹᱲ ᱦᱚᱪᱚ ᱠᱤᱫᱤᱧᱟ ᱦᱟᱱᱛᱮ ᱱᱟᱛᱮ᱾ ᱟᱨᱚ ᱧᱮᱞ ᱯᱮ, ᱟᱭ ᱡᱟᱸᱜᱟ ᱵᱚᱞᱚ᱾ ᱮ ᱪᱟᱸᱫᱳ, ᱦᱟᱯᱮ ᱡᱩᱛᱟᱹᱧ ᱛᱩᱫ ᱠᱟᱜ ᱞᱮᱜᱮ ᱥᱮ, ᱡᱩᱛᱟᱹ ᱛᱩᱫ ᱠᱟᱛᱮᱧ ᱠᱷᱩᱫᱟᱹᱣ ᱞᱮᱜᱮ᱾ ᱟᱹᱰᱤ ᱠᱟᱠᱩ ᱛᱟᱠᱚ ᱨᱮᱱ ᱰᱟᱝᱨᱤ ᱠᱟᱱᱟ, ᱟᱫᱚ ᱩᱱᱤ ᱟᱨ ᱟᱹᱪᱩᱨᱮ ᱦᱮᱡ ᱠᱟᱱᱟ, ᱠᱟᱨᱚᱱ ᱤᱧ ᱫᱚ ᱵᱟᱹᱧ ᱫᱟᱲᱮᱭᱟᱫᱮᱭᱟ᱾ ᱮ ᱠᱟᱠᱩ, ᱱᱚᱣᱟ ᱠᱚᱫᱚ ᱵᱟᱹᱫᱽ ᱠᱚ ᱢᱮᱛᱟᱜᱼᱟ ᱵᱟᱝ? ᱱᱚᱣᱟ ᱠᱚᱫᱚ ᱥᱚᱠᱲᱟ? ᱛᱟᱦᱞᱮ ᱵᱟᱹᱫᱽ ᱫᱚ ᱦᱟᱱᱮ ᱦᱟᱱᱛᱮᱱᱟᱜ᱾ ᱚ, ᱚᱱᱟ ᱫᱚ ᱥᱚᱠᱲᱟ᱾ ᱱᱩᱭ ᱛᱚᱨᱟ ᱰᱟᱵᱞᱩ ᱜᱩᱯᱤ ᱠᱟᱱᱟᱭ, ᱠᱤᱱᱛᱩ ᱞᱟᱴᱷᱤ, ᱵᱤᱱ ᱞᱟᱴᱷᱤ ᱛᱮ ᱜᱩᱯᱤ ᱠᱟᱱᱟ᱾ ᱦᱤᱨᱳ, ᱱᱩᱭ ᱫᱚ ᱦᱤᱨᱳ ᱢᱟᱨᱦᱟ ᱠᱟᱱᱟᱭ᱾ ᱠᱟᱱᱟ ᱛᱮᱦᱮᱧ ᱫᱚ ᱢᱚᱡᱽ ᱜᱮ ᱣᱮᱫᱟᱨ ᱠᱚ᱾ ᱟᱨ ᱠᱟᱹᱴᱤᱡ ᱠᱟᱹᱴᱤᱡ ᱫᱟᱜ ᱮ ᱡᱚᱨᱚᱭᱮᱫᱟ᱾ ᱠᱟᱹᱴᱤᱡ ᱡᱳᱨᱮ ᱡᱚᱨᱚ ᱞᱮᱠᱷᱟᱱ ᱵᱷᱟᱜᱮᱜᱼᱟ᱾ ᱟᱨ ᱫᱚᱢᱮ ᱠᱚ ᱢᱩᱠᱟᱹᱜ ᱠᱟᱱᱟ ᱰᱟᱝᱨᱤ, ᱫᱚᱢᱮ ᱠᱚ ᱫᱟᱹᱲ ᱵᱟᱲᱟᱭ ᱠᱟᱱᱟ ᱠᱚ᱾ ᱠᱟᱹᱴᱤᱡ ᱡᱩᱫᱤ ᱢᱚᱡᱽ ᱧᱚᱜ ᱠᱚ ᱟᱹᱛᱤᱧᱟᱠᱚ, ᱛᱟᱦᱚᱞᱮ ᱥᱟᱨᱟᱫᱤᱱ ᱢᱟᱱ ᱵᱟᱞᱮ ᱫᱚᱦᱚ ᱠᱚᱣᱟ᱾ ᱟᱨ ᱡᱩᱫᱤ ᱵᱟᱠᱚ ᱟᱹᱛᱤᱧᱟᱠᱚ, ᱛᱟᱦᱚᱞᱮ ᱥᱟᱨᱟᱫᱤᱱ ᱢᱟᱱ ᱞᱮ ᱫᱚᱦᱚ ᱠᱚᱣᱟ᱾ ᱟᱨ ᱡᱩᱫᱤ ᱫᱚᱢᱮ ᱠᱚ ᱨᱟᱹᱜᱤ ᱦᱚᱪᱚ ᱞᱮᱭᱟ, ᱛᱟᱦᱚᱞᱮ ᱱᱤᱛᱚᱜ ᱚᱲᱟᱜ ᱞᱮ ᱠᱷᱟᱹᱲ ᱠᱟᱠᱚᱣᱟᱞᱮ᱾ ᱟᱨ ᱪᱮᱫ ᱦᱚᱸ ᱡᱚᱢ ᱵᱟᱞᱮ ᱮᱢᱟ ᱠᱚᱣᱟᱞᱮ, ᱴᱚᱨᱪᱟᱨ ᱠᱚᱣᱟᱞᱮ᱾ ᱠᱟᱹᱴᱤᱡ ᱤᱧ ᱫᱩᱲᱩᱵ ᱡᱤᱨᱟᱹᱣ ᱠᱟᱱᱟ, ᱮᱱᱟᱱ ᱠᱷᱚᱱᱟᱜ ᱛᱤᱸᱜᱩ ᱛᱤᱸᱜᱩ, ᱟᱨ ᱱᱚᱣᱟ ᱠᱚᱨᱮ ᱫᱩᱲᱩᱵ ᱫᱚ ᱵᱟᱝ ᱥᱟᱱᱟ ᱠᱟᱱᱟ, ᱠᱟᱨᱚᱱ ᱱᱮᱛᱟᱨ ᱫᱤᱱ ᱢᱟ ᱛᱚ ᱫᱚᱢᱮ ᱠᱮᱱᱰᱨᱚᱝ ᱠᱚ, ᱟᱨ ᱫᱚᱢᱮ ᱵᱚᱦᱚᱜ ᱠᱚᱨᱮ ᱠᱚ ᱫᱮᱡᱚᱜ ᱟᱠᱚ᱾ ᱟᱜᱮᱨ ᱵᱟᱨ ᱢᱤᱫᱴᱮᱱ ᱠᱟᱠᱤᱢᱟ, ᱚᱱᱟ ᱟᱜᱮᱨ ᱵᱟᱨ ᱫᱚ ᱵᱟᱝ, ᱡᱟᱥᱴ ᱨᱤᱥᱮᱱᱴᱞᱤ ᱜᱮ ᱢᱤᱫᱴᱮᱱ ᱠᱟᱠᱤᱢᱟ ᱚᱱᱠᱟ ᱠᱮᱱᱰᱨᱚᱝ ᱮ ᱫᱮᱡ ᱟᱫᱮ ᱛᱟᱦᱮᱸᱫ, ᱟᱨ ᱩᱱᱤ ᱫᱚ ᱵᱚᱦᱚᱜ ᱩᱵ ᱡᱚᱛᱚ ᱢᱟᱱᱮ ᱱᱟᱱᱰᱨᱩ ᱞᱮᱫ ᱛᱟᱭᱟ᱾ ᱛᱚ ᱚᱱᱟ ᱜᱮ ᱫᱤᱫᱤ ᱛᱟᱹᱞᱤᱧ ᱫᱚ ᱫᱚᱢᱮ ᱞᱤᱧ ᱵᱚᱛᱚᱨᱚᱜᱼᱟ ᱞᱤᱧ, ᱠᱷᱩᱵ ᱮᱠᱴᱟ ᱚᱱᱟᱛᱮ ᱵᱟᱭᱨᱮ ᱫᱚ ᱢᱟ ᱵᱟᱭ ᱵᱷᱮᱡᱟ ᱞᱤᱧ ᱜᱮᱭᱟ᱾ ᱢᱟᱱᱮ ᱪᱟᱞᱟᱣ ᱫᱚᱞᱤᱧ ᱪᱟᱞᱟᱜ ᱜᱮᱭᱟ, ᱠᱤᱱᱛᱩ ᱠᱟᱹᱴᱤᱡ ᱞᱤᱧ ᱵᱚᱛᱚᱨᱚᱜᱼᱟ ᱞᱤᱧ ᱡᱮ ᱠᱮᱱᱰᱨᱚᱝ ᱠᱚ ᱫᱤᱭᱮ ᱯᱚᱨ ᱚᱱᱛᱮ ᱨᱮ ᱢᱟ ᱢᱤᱫ ᱫᱷᱟᱣ ᱵᱤᱧ ᱮ ᱞᱟᱜᱟ ᱞᱮᱫᱮᱭᱟ᱾ ᱢᱟᱱᱮ ᱵᱟᱨᱭᱟ ᱵᱤᱧ ᱠᱤᱱ ᱛᱟᱦᱮᱸ ᱠᱟᱱᱟ ᱠᱤᱱ, ᱮᱱᱮᱡ ᱮᱫ ᱛᱟᱦᱮᱸ ᱠᱤᱱ ᱡᱟᱹᱱᱤᱡ ᱠᱷᱟᱱ ᱫᱚ, ᱟᱨ ᱢᱟ ᱫᱚ ᱚᱱᱠᱟ ᱰᱟᱝᱨᱤ ᱜᱩᱯᱤ ᱦᱮᱡ ᱠᱟᱱ ᱛᱟᱦᱮᱸ, ᱟᱨ ᱟᱪᱠᱟ ᱜᱮ ᱧᱟᱢ ᱠᱮᱫ ᱠᱤᱱᱟ᱾ ᱛᱚ ᱚᱱᱛᱮ ᱠᱷᱚᱱᱟᱜ ᱯᱩᱨᱟᱹ ᱢᱤᱫᱴᱮᱡ ᱵᱤᱧ ᱫᱚ ᱯᱩᱨᱟᱹ ᱞᱟᱜᱟ ᱤᱫᱤ ᱞᱮᱫᱮᱭᱟᱭ᱾ ᱟᱥᱚᱞᱮ ᱢᱟᱱᱮ ᱨᱟᱹᱜᱤᱭᱮᱱᱟᱭ ᱡᱟᱹᱱᱤᱡ ᱠᱷᱟᱱ ᱫᱚ, ᱩᱱᱠᱤᱱ ᱰᱤᱥᱴᱟᱵ ᱠᱮᱫ ᱠᱤᱱᱟᱭ᱾ ᱤᱱᱟᱹ ᱛᱚ ᱥᱟᱢᱤ ᱥᱛᱨᱤ ᱠᱤᱱ ᱛᱟᱦᱮᱸ ᱠᱟᱱᱟ ᱠᱤᱱ᱾ ᱟᱨ ᱯᱩᱨᱩᱞᱤᱭᱟᱹ ᱡᱟᱭᱜᱟ ᱵᱷᱟᱜᱮ ᱫᱚ ᱵᱷᱟᱜᱮ ᱜᱮᱭᱟ, ᱠᱤᱱᱛᱩ ᱱᱚᱜᱼᱚᱭ ᱱᱮᱛᱟᱨ ᱫᱤᱱ ᱫᱚ ᱡᱮᱢᱚᱱ ᱫᱟᱜ ᱜᱮ ᱵᱟᱝ᱾ ᱱᱚᱜᱼᱚᱭ ᱧᱮᱞ ᱯᱮ, ᱩᱱ ᱫᱤᱱ ᱨᱮᱠᱚ ᱛᱚᱞᱟ ᱠᱟᱫᱟ ᱠᱚ, ᱟᱨ ᱱᱚᱜᱼᱚᱭ ᱮᱠᱷᱚᱱ ᱚᱵᱫᱤ ᱫᱟᱜ ᱵᱷᱟᱜᱮ ᱴᱷᱤᱠ ᱵᱟᱝ ᱡᱟᱨᱣᱟ ᱠᱟᱱᱟ᱾ ᱚᱱᱟ ᱠᱚ ᱫᱟᱜ ᱛᱮᱫᱚ ᱪᱮᱫ ᱞᱮᱠᱟ ᱛᱚᱞᱟ ᱫᱚᱢ ᱛᱩᱫᱟ? ᱟᱨ ᱚᱱᱟ ᱠᱚ ᱠᱷᱮᱛ ᱨᱮ ᱚᱱᱠᱟ ᱵᱷᱟᱜᱮ ᱴᱷᱤᱠ ᱫᱟᱜ ᱵᱟᱝ ᱯᱩᱸᱡᱤ ᱞᱮᱱᱠᱷᱟᱱ ᱫᱚ, ᱢᱟᱱᱮ ᱥᱤ ᱠᱷᱮᱛ ᱠᱚᱨᱮ ᱦᱚᱸ ᱫᱟᱜ ᱵᱟᱝ ᱡᱟᱨᱣᱟ ᱠᱟᱱᱟ᱾ ᱢᱟᱱᱮ ᱫᱟᱜ ᱫᱚᱭ ᱫᱟᱜ ᱮᱫᱟ, ᱥᱚᱵ ᱥᱚᱢᱚᱭ ᱜᱮ ᱫᱟᱜ ᱮᱫᱟ, ᱛᱟᱨ ᱥᱚᱛᱛᱮᱣ ᱵᱷᱟᱜᱮ ᱴᱷᱤᱠ ᱫᱚ ᱫᱟᱜ ᱵᱟᱝ ᱡᱟᱨᱣᱟ ᱠᱟᱱᱟ᱾ একটু হেয়ার স্টাইলটা একটু দেখা। ᱟᱞᱚ ᱥᱮᱢ ᱩᱫᱩᱜ ᱟᱹᱧᱟ, ᱚᱱᱟ ᱦᱟᱲᱟᱢ ᱵᱚᱭᱮᱥ ᱨᱮ ᱠᱟᱹᱴᱤᱡ ᱤᱧ ᱪᱷᱟᱴ ᱧᱚᱜ ᱜᱮᱭᱟ᱾ ᱫᱮ, ᱛᱟᱭᱚᱢᱚᱜ ᱢᱮᱥᱮ ᱫᱮ᱾ ᱩᱯᱷ, ᱳᱭ, ᱯᱩᱨᱟᱹ ᱢᱚᱱᱮ ᱦᱩᱭᱩᱜ ᱠᱟᱱᱟ ᱡᱮ ᱵᱟᱹᱴᱤ ᱠᱚ ᱵᱟᱹᱭᱥᱟᱹᱣ ᱠᱟᱛᱮ ᱠᱚ ᱜᱮᱫ ᱠᱟᱫᱮ ᱛᱟᱭᱟ᱾ ᱱᱚᱣᱟ ᱫᱚ ᱟᱠᱟᱞ ᱛᱮ, ᱡᱟᱛᱮ ᱫᱟᱜ ᱞᱮᱠᱷᱟᱱ ᱡᱟᱛᱮ ᱵᱚᱦᱚᱜ ᱨᱮ ᱟᱞᱚ ᱟᱴᱚᱠᱚᱜ ᱢᱟ, ᱚᱱᱟ ᱦᱚᱛᱮᱡ ᱛᱮ᱾ ᱪᱮᱫ ᱠᱚ ᱞᱟᱹᱭᱟ, ᱫᱟᱜ ᱟᱞᱚ ᱟᱴᱚᱠᱚᱜ ᱢᱟ? ᱦᱮᱸ᱾ ᱫᱟᱜ ᱟᱞᱚ ᱟᱴᱚᱠᱚᱜ ᱢᱟ, ᱚᱱᱟ ᱦᱚᱛᱮᱡ ᱛᱮ ᱱᱚᱣᱟ ᱠᱟᱹᱴᱤᱡ ᱛᱮ ᱮᱢ ᱦᱩᱭ ᱠᱟᱱᱟ᱾ ᱠᱷᱮᱛ ᱵᱟᱹᱫᱽ ᱨᱮ ᱫᱟᱜ ᱵᱟᱝ ᱛᱟᱦᱮᱱ ᱠᱟᱱᱟ, ᱚᱱᱟ ᱦᱚᱛᱮᱡ ᱛᱮ᱾ ᱫᱩᱠ ᱛᱮ᱾ ᱩᱵ ᱞᱚᱦᱚᱫ ᱞᱮᱱᱠᱷᱟᱱ ᱨᱚᱦᱚᱲ ᱜᱮ ᱵᱟᱝ ᱨᱚᱦᱚᱲᱚᱜᱼᱟ, ᱵᱟᱝ? ᱞᱚᱦᱚᱫ ᱞᱮᱱᱠᱷᱟᱱ ᱵᱟᱝ ᱨᱚᱦᱚᱲᱚᱜᱼᱟ᱾ ᱟᱨ ᱫᱟᱜ ᱞᱮᱠᱷᱟᱱ ᱵᱚᱦᱚᱜ ᱨᱮᱜᱮ ᱫᱟᱜ ᱟᱴᱚᱠᱚᱜᱼᱟ, ᱠᱷᱮᱛ ᱵᱟᱹᱫᱽ ᱨᱮ ᱫᱟᱜ ᱵᱟᱝ ᱛᱤᱸᱜᱩᱱᱟ᱾ ᱴᱷᱤᱠ᱾ ᱤᱭᱟᱹ ᱠᱚᱣᱟ ᱵᱚᱱ, ᱤᱫᱤ ᱠᱚ ᱠᱷᱟᱱ ᱫᱚ ᱟᱫᱚ ᱵᱟᱵᱚᱱ, ᱢᱟᱱᱮ, ᱵᱟᱵᱚᱱ ᱟᱲᱟᱜ ᱠᱚᱣᱟ ᱟᱫᱚ ᱢᱟᱸᱡᱟᱱ ᱵᱮᱲᱟ ᱫᱚ᱾ ᱮᱠᱮᱵᱟᱨᱮ ᱮᱠᱫᱚᱢ᱾ 2ᱴᱟ ᱥᱮᱫ ᱵᱚᱱ ᱤᱫᱤ ᱠᱚᱣᱟ, 2ᱴᱟ 3ᱴᱟ ᱥᱮᱫ᱾ 2ᱴᱟ, 3ᱴᱟ, 3:30 ᱥᱮᱫ᱾ ᱛᱮᱦᱮᱧ ᱜᱩᱯᱤᱧ ᱦᱮᱡ ᱟᱠᱟᱱᱟ᱾ ᱟᱨ ᱤᱧ ᱦᱚᱴᱟᱛ ᱱᱤᱛᱚᱜ ᱢᱚᱱᱮ ᱦᱩᱭᱩᱜ ᱠᱟᱱ ᱛᱤᱧᱟᱹ, ᱢᱚᱱᱮ ᱦᱩᱭᱮᱱ ᱛᱤᱧᱟᱹ ᱡᱮ ᱟᱯᱮ ᱥᱟᱞᱟᱜ ᱟᱞᱮ ᱥᱮᱱᱟᱜ ᱫᱟᱨᱮ ᱠᱚ ᱠᱟᱹᱴᱤᱡ ᱟᱯᱮ ᱥᱟᱞᱟᱜ ᱤᱧ ᱥᱮᱭᱟᱨᱤᱧ᱾ ᱟᱨ ᱟᱹᱰᱤ ᱟᱹᱰᱤ ᱡᱟᱭᱜᱟ ᱨᱮᱜᱮ ᱢᱤᱫᱴᱟᱝ ᱫᱟᱨᱮ ᱜᱮ ᱟᱹᱰᱤ ᱟᱭᱢᱟ ᱨᱚᱠᱚᱢ ᱧᱩᱛᱩᱢ ᱛᱮᱯᱮ ᱵᱟᱲᱟᱭᱟ᱾ ᱛᱚ ᱚᱱᱟᱜᱮ ᱤᱧ ᱞᱟᱹᱭ ᱟᱯᱮ ᱠᱟᱹᱱᱟᱹᱧ ᱡᱮ ᱟᱞᱮ ᱥᱮᱫ ᱫᱚ ᱪᱮᱫ ᱠᱚ ᱫᱟᱨᱮ ᱪᱮᱫ ᱠᱚ ᱢᱮᱛᱟᱜ ᱠᱚ᱾ ᱟᱯᱮ ᱠᱚᱢᱮᱱᱴ ᱠᱟᱛᱮ ᱵᱟᱲᱟᱭ ᱦᱚᱪᱚᱧ ᱯᱮ ᱚᱱᱟ ᱠᱚ ᱫᱟᱨᱮ ᱟᱯᱮ ᱥᱮᱱ ᱪᱮᱫ ᱠᱚ ᱢᱮᱛᱟᱜ ᱠᱚ, ᱫᱟᱨᱮ ᱠᱚ, ᱜᱷᱟᱥ ᱠᱚ᱾ ᱛᱚ ᱪᱚᱞᱚ, ᱠᱟᱱᱟ ᱟᱞᱮ ᱴᱷᱮᱱᱟᱜ ᱢᱩᱨᱩᱫ ᱫᱟᱨᱮ, ᱦᱮᱸ᱾ ᱟᱨ ᱢᱩᱨᱩᱫ ᱥᱟᱠᱟᱢ, ᱱᱚᱣᱟ ᱥᱟᱠᱟᱢ ᱛᱮ ᱟᱞᱮ ᱫᱚ ᱯᱷᱩᱲᱩᱜ ᱦᱚᱸᱞᱮ ᱡᱩᱛ ᱜᱮᱭᱟᱞᱮ᱾ ᱳᱭ ᱚᱱᱠᱟ ᱥᱟᱠᱟᱢ᱾ ᱟᱨ ᱱᱚᱣᱟ ᱫᱚ ᱠᱟᱱᱟ ᱪᱚᱯᱚᱥ᱾ ᱟᱞᱮ ᱥᱮᱫ ᱫᱚ ᱪᱚᱯᱚᱥ ᱜᱮᱠᱚ ᱢᱮᱛᱟᱜᱼᱟ, ᱤᱧ ᱫᱚ ᱵᱟᱹᱧ ᱵᱟᱲᱟᱭᱟ᱾ ᱱᱚᱣᱟ ᱫᱚ ᱢᱟᱱᱮ ᱫᱟᱨᱮ ᱫᱚ ᱢᱟᱨᱟᱝ ᱢᱟᱨᱟᱝ ᱫᱟᱨᱮ, ᱚᱱᱟ ᱠᱚᱨᱮ ᱡᱟᱦᱟᱸ ᱢᱟᱨᱟᱝ ᱢᱟᱨᱟᱝ ᱡᱷᱩᱲ ᱯᱮ ᱧᱮᱞ ᱮᱫᱟ, ᱚᱱᱟ ᱫᱚ ᱠᱤᱱᱛᱩ ᱢᱟᱱᱮ ᱪᱚᱯᱚᱥ ᱨᱮᱱᱟᱜ ᱡᱷᱩᱲ ᱠᱟᱱ ᱜᱮᱭᱟ ᱟᱨᱠᱤ, ᱪᱚᱯᱚᱥ ᱜᱮ ᱢᱮᱱᱟᱜᱼᱟ᱾ ᱟᱞᱮ ᱥᱮᱫ ᱫᱚ ᱡᱟᱹᱥᱛᱤ ᱪᱚᱯᱚᱥ ᱜᱮ ᱢᱮᱱᱟᱜᱼᱟ ᱟᱨᱠᱤ, ᱪᱚᱯᱚᱥ ᱟᱨ ᱢᱩᱨᱩᱫ᱾ ᱛᱚ ᱱᱚᱣᱟ ᱫᱚ ᱪᱚᱯᱚᱥ᱾ ᱟᱨ ᱚᱱᱟ ᱦᱚᱸᱜᱼᱚᱭ ᱡᱟᱦᱟᱸ ᱦᱚᱸᱜᱼᱚᱭ, ᱱᱚᱣᱟ ᱫᱚᱠᱚ ᱢᱮᱛᱟᱜ ᱠᱟᱱᱟ ᱠᱚ ᱟᱞᱮ ᱥᱮᱱ ᱫᱚ ᱦᱟᱴᱩ᱾ ᱦᱟᱴ ᱟᱨ ᱦᱟᱴᱩ ᱫᱚ ᱠᱤᱱᱛᱩ ᱟᱞᱟᱫᱟ ᱜᱮᱭᱟ᱾ ᱦᱟᱴ ᱵᱟᱦᱟ ᱫᱚ ᱚᱱᱟ ᱟᱞᱟᱫᱟ ᱜᱮᱭᱟ, ᱱᱚᱣᱟ ᱫᱚ ᱦᱟᱴᱩ᱾ ᱱᱚᱣᱟ ᱫᱚᱠᱚ ᱫᱟᱹᱛᱟᱹᱱᱤ ᱜᱮᱭᱟ ᱠᱚ, ᱠᱤᱱᱛᱩ ᱪᱮᱠᱟ ᱪᱚᱝ ᱟᱹᱭᱠᱟᱹᱜᱼᱟ᱾ ᱫᱮᱱ ᱦᱚᱸᱜᱼᱚᱭ ᱚᱸᱰᱮ ᱢᱤᱫᱴᱟᱝ ᱫᱟᱨᱮ ᱯᱮ ᱧᱟᱢ ᱮᱫᱟ, ᱦᱚᱸᱜᱼᱚᱭ ᱚᱱᱟ ᱥᱟᱠᱟᱢ᱾ ᱱᱚᱣᱟ ᱫᱚᱠᱚ ᱢᱮᱛᱟᱜ ᱠᱟᱱᱟ ᱠᱚ ᱥᱤᱸᱫᱷᱚᱨᱤ᱾ ᱱᱚᱣᱟ ᱛᱮ ᱞᱟᱴᱷᱤ ᱡᱩᱛ ᱟᱹᱰᱤ ᱪᱮᱦᱨᱟ ᱜᱟᱱᱚᱜᱼᱟ, ᱯᱞᱟᱥ ᱪᱷᱤᱴᱠᱤᱨᱤᱡ ᱦᱚᱸ ᱟᱹᱰᱤ ᱪᱮᱦᱨᱟ ᱠᱚ ᱡᱩᱛ ᱟᱠᱚ ᱱᱚᱣᱟ ᱛᱮ᱾ ᱟᱨ ᱱᱚᱣᱟ ᱛᱮ ᱪᱷᱤᱴᱠᱤᱨᱤᱡ ᱡᱩᱛ ᱠᱟᱛᱮ ᱫᱟᱞ ᱦᱚᱸ ᱟᱹᱰᱤ ᱪᱮᱦᱨᱟ ᱜᱮ ᱦᱟᱹᱥᱩᱣᱟ᱾ ᱦᱚᱸᱜᱼᱚᱭ ᱚᱱᱟ ᱡᱟᱦᱟᱸ ᱯᱮ ᱧᱮᱞ ᱫᱟᱯᱮ, ᱚᱱᱟ ᱡᱷᱩᱲ, ᱚᱱᱟ ᱫᱚᱠᱚ ᱢᱮᱛᱟᱜ ᱠᱟᱱᱟ ᱠᱩᱴᱩᱥ᱾ ᱟᱹᱰᱤ ᱦᱚᱲ ᱜᱮ ᱯᱩᱞᱤᱥ ᱠᱚ ᱢᱮᱛᱟᱜ ᱜᱮᱭᱟ ᱠᱚ᱾ ᱟᱨ ᱚᱱᱟ ᱨᱮᱱᱟᱜ ᱵᱟᱦᱟ ᱫᱚ ᱱᱚᱝᱠᱟ, ᱚᱱᱟ ᱥᱟᱫᱟ ᱵᱟᱦᱟ ᱦᱚᱸ ᱢᱮᱱᱟᱜᱼᱟ᱾ ᱣᱮᱴ, ᱩᱫᱩᱜ ᱟᱯᱮ ᱠᱟᱹᱱᱟᱹᱧ ᱥᱟᱫᱟ ᱵᱟᱦᱟ᱾ ᱛᱚ ᱚᱱᱟ ᱠᱩᱴᱩᱥ ᱨᱮᱱᱟᱜ ᱜᱮ ᱥᱟᱫᱟ ᱵᱟᱦᱟ ᱫᱚ ᱚᱱᱠᱟ᱾ ᱟᱹᱰᱤ ᱪᱮᱦᱨᱟ ᱧᱮᱞᱚᱜ ᱠᱟᱱᱟ ᱥᱮ? ᱚᱱᱟ ᱨᱟᱥᱟ ᱠᱤᱱᱛᱩ ᱟᱹᱰᱤ ᱪᱮᱦᱨᱟ ᱥᱤᱵᱤᱞᱟ᱾ ᱤᱧ ᱨᱮᱱ ᱟᱹᱰᱤ ᱟᱭᱢᱟ ᱜᱟᱛᱮ ᱜᱮ ᱢᱮᱱᱟᱜ ᱠᱚᱣᱟ ᱡᱟᱦᱟᱸᱭ ᱫᱚ ᱥᱟᱜᱟᱫ ᱪᱮᱫ ᱠᱟᱱᱟ ᱵᱟᱠᱚ ᱵᱩᱡᱟ ᱠᱚ᱾ ᱟᱹᱰᱤ ᱦᱚᱲ ᱴᱷᱮᱱ ᱜᱮᱠᱚ ᱞᱟᱹᱭᱫᱟ, "ᱟᱞᱮ ᱥᱮᱫ ᱫᱚ ᱥᱟᱜᱟᱫ ᱵᱟᱹᱱᱩᱜᱼᱟ᱾" ᱛᱚ ᱟᱹᱰᱤ ᱦᱚᱲ ᱠᱚ ᱞᱟᱹᱭ ᱟᱠᱚ ᱡᱮ ᱥᱟᱜᱟᱫ ᱫᱚ ᱪᱮᱫ ᱡᱤᱱᱤᱥ ᱠᱟᱱᱟ? ᱛᱚ ᱤᱧ ᱛᱮᱦᱮᱧ ᱩᱫᱩᱜ ᱟᱯᱮ ᱠᱟᱱᱟ ᱥᱟᱜᱟᱫ ᱫᱚ ᱪᱮᱫ ᱡᱤᱱᱤᱥ ᱠᱟᱱᱟ᱾ ᱱᱚᱜᱼᱚᱭ ᱠᱚ, ᱱᱚᱜᱼᱚᱭ, ᱱᱚᱜᱼᱚᱭ ᱫᱟᱜ ᱠᱚ ᱟᱴᱚᱠ ᱠᱟᱱ, ᱚᱱᱟ ᱫᱚᱠᱚ ᱢᱮᱛᱟᱜ ᱠᱟᱱᱟ ᱥᱟᱜᱟᱫ᱾ ᱱᱚᱣᱟ ᱫᱚ ᱡᱩᱫᱤ ᱡᱟᱢᱟ ᱨᱮ ᱟᱴᱚᱠᱚᱜᱼᱟ, ᱛᱚ ᱱᱚᱣᱟ ᱥᱟᱞᱟ ᱛᱮᱫᱚ ᱟᱹᱰᱤ ᱡᱷᱟᱢᱮᱞᱟ ᱜᱮᱭᱟ᱾ ᱟᱨ ᱟᱞᱮ ᱫᱚ ᱞᱟᱸᱫᱟ ᱞᱟᱸᱫᱟ ᱛᱮ ᱱᱩᱠᱩ ᱫᱚ ᱤᱪᱟᱹᱜ ᱦᱟᱹᱠᱩ ᱞᱮ ᱢᱮᱛᱟ ᱠᱚ ᱜᱮᱭᱟᱞᱮ, ᱠᱤᱱᱛᱩ ᱟᱥᱚᱞ ᱱᱚᱣᱟ ᱫᱚ ᱥᱟᱜᱟᱫ ᱠᱚ ᱢᱮᱛᱟᱜ ᱠᱚᱣᱟ᱾ ᱟᱨ ᱧᱮᱞ ᱯᱮ, ᱯᱩᱨᱟᱹ ᱢᱟᱴᱷ ᱡᱩᱲᱮ ᱟᱞᱮ ᱥᱮᱫ ᱫᱚ ᱯᱨᱚᱪᱩᱨ ᱥᱟᱜᱟᱫ᱾ ᱟᱨ ᱱᱚᱣᱟ ᱛᱮ ᱵᱟᱝ, ᱟᱞᱮ ᱫᱚ ᱡᱚᱱᱚᱜ ᱦᱚᱸᱞᱮ ᱡᱩᱛ ᱜᱮᱭᱟᱞᱮ᱾ ᱟᱨ ᱟᱹᱰᱤ ᱪᱮᱦᱨᱟ ᱧᱮᱞᱚᱜ ᱠᱟᱱᱟ, ᱧᱮᱞ ᱯᱮ, ᱮᱠᱫᱚᱢ ᱯᱩᱨᱟᱹ ᱫᱟᱜ ᱠᱚ ᱟᱴᱚᱠ ᱟᱠᱟᱱᱟ ᱛᱚ, ᱮᱠᱫᱚᱢ ᱟᱹᱰᱤ ᱢᱚᱡᱽ ᱧᱮᱞᱚᱜ ᱠᱟᱱᱟ᱾ ᱦᱳᱭᱛᱳ ᱩᱱᱟᱹᱜ ᱵᱷᱟᱜᱮ ᱴᱷᱤᱠ ᱫᱚ ᱵᱟᱝ ᱵᱩᱡᱩᱜ ᱠᱟᱱᱟ, ᱟᱹᱰᱤ ᱢᱚᱡᱽ ᱧᱮᱞᱚᱜ ᱠᱟᱱᱟ ᱮᱠᱫᱚᱢ᱾ ᱤᱧ ᱫᱚ ᱵᱟᱹᱧ ᱵᱟᱲᱟᱭᱟ ᱵᱟᱵᱟ᱾ ᱟᱨ ᱱᱚᱣᱟ ᱯᱩᱨᱟᱹ ᱠᱷᱮᱛ ᱨᱮᱜᱮ ᱱᱚᱣᱟ ᱫᱚ ᱢᱮᱱᱟᱜᱼᱟ᱾ ᱟᱨ ᱟᱹᱰᱤ ᱜᱟᱱ ᱠᱷᱮᱛ ᱨᱮᱜᱮ ᱱᱚᱝᱠᱟ ᱫᱚ ᱢᱮᱱᱟᱜᱼᱟ, ᱚᱱᱟ ᱫᱟᱨᱮ ᱠᱚᱫᱚ᱾ ᱟᱨ ᱱᱚᱣᱟ ᱛᱮᱫᱚ ᱥᱮ ᱟᱹᱰᱤ ᱪᱮᱦᱨᱟ ᱵᱮᱞᱩᱱ ᱡᱩᱛᱩᱜᱼᱟ᱾ ᱪᱮᱫ ᱵᱮᱞᱩᱱ ᱦᱟᱸᱜ ᱤᱧ ᱞᱟᱹᱭᱫᱟ, ᱠᱟᱹᱴᱤᱡ ᱨᱮ ᱫᱚᱢᱮ ᱞᱮ ᱠᱷᱮᱞ ᱠᱟᱫᱟᱞᱮ᱾ ᱠᱟᱹᱴᱤᱡ ᱞᱚᱲᱮ ᱚᱰᱚᱠᱚᱜ ᱯᱮ, ᱱᱚᱣᱟ ᱫᱚ ᱞᱚᱲᱮ ᱵᱟᱝ ᱠᱟᱱᱟ᱾ ᱱᱚᱜᱼᱚᱭ ᱠᱟᱹᱴᱤᱡ ᱠᱟᱹᱴᱤᱡ ᱞᱚᱲᱮ ᱵᱟᱝ, ᱦᱮᱸ, ᱱᱚᱜᱼᱚ ᱱᱟ᱾ ᱥᱤᱴᱯᱤᱱ ᱨᱮ ᱞᱟᱴᱷᱟ ᱠᱟᱛᱮ ᱠᱟᱹᱴᱤᱡ ᱰᱷᱮᱨ ᱧᱚᱜ ᱞᱟᱴᱷᱟᱭ ᱦᱩᱭᱩᱜᱼᱟ᱾ ᱦᱮᱸ, ᱚᱱᱟ ᱡᱟᱦᱟᱸ ᱥᱤᱴᱯᱤᱱ ᱧᱮᱞᱚᱜ ᱠᱟᱱᱟ, ᱚᱱᱟ ᱚᱸᱰᱮ ᱡᱟᱦᱟᱸ ᱵᱷᱩᱜᱟᱹᱜ ᱧᱮᱞᱚᱜ ᱠᱟᱱᱟ, ᱚᱱᱟ ᱯᱮᱨᱮᱡ ᱦᱩᱭᱩᱜᱼᱟ᱾ ᱚᱱᱟ ᱯᱮᱨᱮᱡ ᱟᱠᱟᱫ ᱥᱮ ᱦᱩᱭᱩᱜᱼᱟ ᱵᱮᱞᱩᱱ, ᱵᱟᱠᱷᱟᱱ ᱵᱟᱝ ᱦᱩᱭᱩᱜᱼᱟ᱾ ᱞᱮ ᱨᱮ ᱦᱚᱞᱚ ᱱᱟᱭ ᱫᱟᱲᱟ᱾ ᱛᱚ ᱡᱟᱠ ᱜᱮ ᱵᱟᱝ ᱦᱩᱭᱩᱜ ᱠᱟᱱᱟ, ᱢᱟᱱᱮ ᱚᱱᱟ ᱡᱟᱦᱟᱸ ᱞᱚᱲᱮ, ᱚᱱᱟ ᱞᱚᱲᱮ ᱠᱚ ᱵᱟᱝ ᱩᱰᱩᱠᱚᱜ ᱠᱟᱱᱟ, ᱫᱟᱜ ᱠᱟᱫᱟᱭ ᱛᱚ ᱚᱱᱟ ᱞᱚᱲᱮ ᱠᱚ ᱥᱚᱸᱜᱮ ᱥᱚᱸᱜᱮ ᱜᱮ ᱢᱟᱱᱮ ᱤᱭᱟᱹᱜ ᱠᱟᱱᱟ, ᱪᱮᱫ ᱠᱚ ᱞᱟᱹᱭᱟ, ᱢᱟᱱᱮ ᱩᱱᱟᱹᱜ ᱵᱚᱲᱚᱨ ᱵᱟᱹᱱᱩᱜᱼᱟ᱾ ᱚᱱᱟ ᱡᱟᱦᱟᱸ ᱵᱷᱩᱜᱟᱹᱜ ᱛᱮ ᱚᱱᱟ ᱵᱟᱝ ᱯᱮᱨᱮᱡᱚᱜ ᱠᱟᱱᱟ, ᱯᱮᱨᱮᱡᱚᱜ ᱠᱟᱱ ᱨᱮᱦᱚᱸ ᱚᱱᱟ ᱩᱱᱟᱹᱜ ᱵᱚᱲᱚᱨ ᱵᱟᱹᱱᱩᱜ ᱦᱚᱛᱮᱡ ᱛᱮ ᱵᱮᱞᱩᱱ ᱵᱟᱝ ᱯᱷᱩᱞᱟᱹᱜ ᱠᱟᱱᱟ᱾ ᱛᱚ ᱡᱟᱠ ᱜᱮ, ᱟᱯᱮ ᱥᱮᱫ ᱡᱩᱫᱤ ᱢᱮᱱᱟᱜ, ᱟᱯᱮ ᱦᱚᱸ ᱴᱨᱟᱭ ᱯᱮ ᱦᱟᱸᱜ, ᱡᱟᱦᱟᱸᱭ ᱠᱚ ᱵᱟᱯᱮ ᱵᱟᱲᱟᱭᱟ ᱯᱮ, ᱟᱹᱰᱤ ᱪᱮᱦᱨᱟ ᱦᱩᱭᱩᱜᱼᱟ᱾ ᱱᱮᱛᱟᱨ ᱫᱤᱱ ᱫᱚ ᱵᱟᱝ ᱦᱩᱭᱩᱜ ᱠᱟᱱᱟ, ᱠᱤᱪᱷᱩ ᱫᱤᱱ ᱢᱟᱲᱟᱝ ᱜᱮ ᱦᱩᱭᱩᱜ ᱠᱟᱱ ᱛᱟᱦᱮᱸᱫ, ᱚᱱᱟ ᱵᱚᱨᱥᱟ ᱟᱹᱣᱨᱤ ᱞᱟᱜᱟᱜ ᱦᱟᱹᱵᱤᱡ ᱫᱚ ᱦᱩᱭᱩᱜ ᱠᱟᱱ ᱛᱟᱦᱮᱸᱫ, ᱠᱤᱱᱛᱩ ᱱᱤᱛᱚᱜ ᱫᱚ ᱵᱟᱝ ᱦᱩᱭᱩᱜ ᱠᱟᱱᱟ᱾ ᱛᱚ ᱪᱤᱠᱟᱹᱭᱟᱢ, ᱤᱧᱟᱹᱜ ᱵᱮᱰ ᱞᱟᱠ ᱟᱨ ᱟᱯᱮᱭᱟᱜ ᱦᱚᱸ᱾ ᱡᱟᱦᱟᱸ ᱫᱟᱨᱮ ᱧᱮᱞᱚᱜ ᱠᱟᱱᱟ ᱱᱚᱜᱼᱚᱭ, ᱚᱱᱟ ᱫᱚ ᱟᱞᱮ ᱫᱚ ᱰᱷᱮᱞᱟ ᱞᱮ ᱢᱮᱛᱟᱜᱼᱟ, ᱰᱷᱮᱞᱟ ᱥᱟᱠᱟᱢ᱾ ᱡᱟᱢ ᱵᱤᱞᱤ ᱞᱮᱠᱟ ᱱᱚᱣᱟ ᱨᱮ, ᱢᱟᱱᱮ ᱱᱚᱣᱟ ᱨᱮᱱᱟᱜ ᱡᱚ ᱫᱚ ᱡᱟᱢ ᱵᱤᱞᱤ ᱞᱮᱠᱟ ᱟᱨ ᱟᱹᱰᱤ ᱪᱮᱦᱨᱟ, ᱢᱟᱱᱮ ᱪᱮᱫ ᱠᱟ ᱪᱚᱝ᱾ ᱡᱟᱦᱟᱸ ᱫᱟᱨᱮ ᱧᱮᱞᱚᱜ ᱠᱟᱱᱟ ᱱᱚᱜᱼᱚᱭ, ᱚᱱᱟ ᱫᱚ ᱟᱞᱮ ᱫᱚ ᱰᱷᱮᱞᱟ ᱞᱮ ᱢᱮᱛᱟᱜᱼᱟ, ᱰᱷᱮᱞᱟ ᱥᱟᱠᱟᱢ᱾ ᱡᱟᱢ ᱵᱤᱞᱤ ᱞᱮᱠᱟ ᱱᱚᱣᱟ ᱨᱮ, ᱢᱟᱱᱮ ᱱᱚᱣᱟ ᱨᱮᱱᱟᱜ ᱡᱚ ᱫᱚ ᱡᱟᱢ ᱵᱤᱞᱤ ᱞᱮᱠᱟ ᱟᱨ ᱟᱹᱰᱤ ᱪᱮᱦᱨᱟ, ᱢᱟᱱᱮ ᱪᱮᱫ ᱠᱟ ᱪᱚᱝ ᱥᱤᱲᱤᱡ ᱥᱤᱲᱤᱡ ᱜᱮ ᱥᱚᱣᱟ, ᱠᱤᱱᱛᱩ ᱟᱞᱮ ᱫᱚ ᱵᱟᱞᱮ ᱡᱚᱢ ᱜᱮᱭᱟᱞᱮ᱾ ᱫᱟᱹᱛᱟᱹᱱᱤ ᱜᱮ ᱵᱟᱹᱱᱩᱜᱼᱟ, ᱫᱟᱹᱛᱟᱹᱱᱤ ᱯᱮᱴᱮᱡ ᱫᱟᱹᱧ᱾ ᱚᱱᱟ ᱠᱚ ᱯᱮᱴᱮᱡ ᱠᱟᱛᱮ ᱫᱚ ᱪᱮᱫ ᱦᱩᱭᱩᱜᱼᱟ? ᱚᱱᱟ ᱠᱚᱫᱚ ᱫᱟᱹᱛᱟᱹᱱᱤ ᱦᱩᱭᱩᱜᱼᱟ? ᱱᱤᱢ? কি ভালো রে তুই। ᱥᱮ ᱱᱤᱢᱮ ᱡᱚᱢ ᱦᱚᱪᱚᱭ ᱞᱟᱹᱜᱤᱫ, ᱩᱱᱤ ᱫᱚ ᱩᱱᱟᱹᱜ ᱵᱚᱠᱟ ᱜᱮᱭᱟ, ᱱᱤᱢᱮ ᱡᱚᱢᱟ᱾ ᱥᱚ ᱛᱮᱜᱮ ᱩᱱᱠᱩ ᱠᱚ ᱵᱩᱡᱽ ᱮᱫᱟ ᱡᱮ ᱱᱚᱣᱟ ᱨᱮᱱᱟᱜ ᱥᱟᱫ ᱫᱚ ᱟᱹᱰᱤ ᱵᱟᱡᱮ ᱜᱮᱭᱟ ᱢᱮᱱᱛᱮ᱾ ᱵᱷᱩᱞ ᱠᱟᱛᱮ ᱵᱟᱠᱚ ᱡᱚᱢᱟ, ᱵᱩᱡᱽ? ᱱᱚᱜᱼᱚᱭ ᱡᱮ ᱥᱟᱠᱟᱢ ᱠᱚ ᱵᱟᱝ ᱧᱮᱞᱚᱜ ᱠᱟᱱᱟ, ᱱᱚᱜᱼᱚᱭ ᱥᱟᱠᱟᱢ ᱠᱚ ᱜᱳᱞ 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 ᱜᱳᱞ, ᱚᱱᱟ ᱠᱚᱫᱚ ᱥᱮ ᱨᱟᱱ ᱟᱠᱚ᱾ ᱢᱟᱱᱮ ᱟᱹᱰᱤ ᱫᱤᱱ ᱨᱮ ᱵᱟᱵᱟᱭ ᱞᱟᱹᱭ ᱦᱚᱴᱚ ᱟᱹᱫᱤᱧ ᱛᱟᱦᱮᱸᱫ ᱡᱮ ᱡᱟᱦᱟᱸᱭ ᱠᱚ ᱡᱩᱫᱤ ᱟᱢᱟᱥᱟ ᱴᱟᱢᱟᱥᱟ ᱡᱩᱫᱤ ᱚᱱᱠᱟ ᱧᱟᱢ ᱵᱚᱱᱟ, ᱛᱚ ᱱᱚᱜᱼᱚ ᱱᱟ ᱨᱮᱱᱟᱜ ᱨᱮᱦᱮᱫ ᱡᱚᱢ ᱞᱮᱠᱷᱟᱱ ᱫᱚ ᱵᱮᱵᱮᱥᱟ᱾ ᱤᱧ ᱦᱚᱸᱧ ᱵᱮᱥ ᱵᱟᱲᱟ ᱟᱠᱟᱱᱟ᱾ ᱚᱠᱟᱨᱮ ᱥᱩᱭ ᱯᱩᱠᱟᱹ? ᱠᱩᱨᱤ, ᱛᱤᱱᱟᱹᱜ ᱢᱟᱨᱟᱝ? ᱠᱚᱭ ᱨᱮ? ᱳᱭ, ᱥᱩᱭᱩ ᱯᱩᱠᱩ᱾ ᱛᱮ ᱪᱚ ᱢᱮ, ᱰᱤᱥᱴᱟᱵ ᱠᱚᱨᱤᱥ ᱱᱟ ᱵᱟᱵᱟ᱾ ᱟᱯᱚᱱ ᱢᱚᱱᱮ ᱠᱷᱮᱞᱟ ᱠᱚᱨᱪᱷᱮ᱾ ᱱᱩᱭ ᱚᱸᱰᱮ ᱥᱩᱭᱩ ᱯᱩᱠᱩ ᱚᱸᱰᱮ ᱡᱟᱹᱯᱤᱫ ᱠᱟᱫᱟᱭ᱾ ᱡᱟᱹᱯᱤᱫ ᱠᱟᱫᱟᱭ, ᱩᱱᱤ ᱜᱩᱛᱩᱭᱮ ᱠᱟᱱᱟᱭ, ᱦᱮᱸ᱾ ᱴᱷᱩᱭᱟᱹ ᱟᱲᱟᱜ ᱥᱤᱫ ᱫᱟ, ᱴᱷᱩᱭᱟᱹ ᱟᱲᱟᱜ, ᱠᱚ ᱴᱷᱩᱭᱟᱹ ᱟᱲᱟᱜ᱾ ᱟᱢ ᱫᱚ ᱪᱮᱫ ᱮᱢ ᱢᱮᱱᱫᱟ? ᱱᱚᱣᱟ ᱴᱷᱩᱭᱟᱹ ᱟᱲᱟᱜ ᱫᱚ ᱴᱷᱩᱭᱟᱹ ᱞᱮᱠᱟ? ᱚᱠᱟ ᱫᱚ ᱩᱫᱩᱜ ᱤᱧ ᱢᱮ, ᱮᱴᱞᱤᱥᱴ ᱚᱱᱟ ᱫᱚ ᱴᱷᱩᱭᱟᱹ ᱟᱲᱟᱜ ᱠᱚ ᱢᱮᱛᱟᱜ ᱠᱚ᱾ ᱵᱩᱡᱷᱵᱚ ᱠᱮᱢᱚᱱ ᱠᱚᱨᱮ? ᱚᱱᱟ ᱠᱚ, ᱚᱱᱟ ᱠᱚ? ᱚᱱᱟ ᱠᱚᱫᱚ ᱵᱟᱝ, ᱱᱚᱜᱼᱚ ᱱᱟ ᱠᱟᱱᱟ, ᱱᱚᱜᱼᱚᱭ᱾ ᱛᱚ, ᱦᱚᱸᱜᱼᱚ ᱱᱟ ᱠᱚ ᱠᱟᱱᱟ ᱛᱚ, ᱱᱚᱣᱟ ᱠᱚ? ᱱᱚᱣᱟ ᱫᱚ ᱪᱟᱜ ᱠᱟᱱᱟ, ᱱᱚᱣᱟ ᱫᱚ ᱵᱟᱝ ᱠᱟᱱᱟ᱾ ᱛᱟᱦᱞᱮ ᱚᱱᱠᱟ ᱵᱟᱝ, ᱱᱚᱜᱼᱚᱭ ᱛᱚ ᱵᱟᱝ ᱢᱤᱫ ᱜᱮᱭᱟ, ᱱᱚᱜᱼᱚᱭ ᱛᱚ᱾ ᱱᱚᱜᱼᱚᱭ ᱛᱚ ᱢᱤᱫ ᱜᱮᱭᱟ ᱛᱚ᱾ ᱱᱚᱣᱟ ᱫᱚ ᱪᱟᱜ ᱠᱟᱱᱟ, ᱱᱚᱣᱟ ᱫᱚ? ᱱᱚᱜᱼᱚᱱᱟᱴᱟᱜ ᱠᱟᱱᱟ ᱱᱚᱣᱟ᱾ ᱥᱟᱠᱟᱢ ᱵᱷᱮᱜᱟᱨ ᱵᱟᱢ ᱧᱮᱞ ᱮᱫᱟ? ᱚᱱᱟ ᱠᱚ, ᱚᱱᱟ ᱠᱚ᱾ ᱚ ᱦᱚ, ᱦᱚᱸᱜᱼᱚᱭ ᱠᱚ ᱴᱷᱩᱭᱟᱹ ᱟᱲᱟᱜ, ᱦᱚᱸᱜᱼᱚᱭ᱾ ᱚᱱᱟ ᱫᱚ ᱴᱷᱩᱭᱟᱹ ᱟᱲᱟᱜ ᱠᱚ ᱢᱮᱛᱟᱜᱼᱟ, ᱴᱷᱩᱭᱟᱹ ᱟᱲᱟᱜ᱾ ᱟᱞᱮ ᱥᱮᱫ ᱫᱚ ᱫᱚᱢᱮ ᱟᱲᱟᱜ, ᱠᱤᱱᱛᱩ ᱟᱞᱮ ᱡᱚᱢ ᱜᱮ ᱵᱟᱞᱮ ᱡᱚᱢᱟ᱾ ᱤᱥ᱾ ᱞᱮ ᱡᱚᱢ ᱞᱮᱠᱷᱟᱡ ᱪᱤᱰᱤᱨ᱾ ᱱᱮᱛᱟᱨ ᱵᱤᱱ ᱥᱟᱨ ᱛᱮ ᱱᱚᱣᱟ ᱴᱷᱩᱭᱟᱹ ᱟᱲᱟᱜ, ᱵᱤᱱ ᱥᱟᱨ ᱛᱮ᱾ ᱦᱟᱱᱮ, ᱦᱟᱱᱮ ᱥᱟᱵ ᱠᱟᱜ ᱢᱮ᱾ ᱠᱟᱱᱟ ᱛᱚ? ᱠᱟᱱ ᱨᱮᱦᱚᱸ ᱵᱟᱝ ᱨᱮᱦᱚᱸ ᱡᱚᱢ ᱠᱟᱛᱮ ᱫᱤᱨᱤ ᱫᱟᱝ ᱠᱚᱜ ᱢᱮᱥᱮ᱾ ᱫᱟᱜ ᱦᱚᱸ ᱵᱟᱭ ᱫᱟᱜ ᱮᱫᱟ, ᱯᱷᱟᱞᱛᱩ ᱵᱟᱧᱪᱟᱣ ᱛᱟᱦᱮᱸ ᱠᱟᱛᱮ ᱪᱮᱫ ᱦᱩᱭᱩᱜᱼᱟ? ᱜᱟᱭᱤᱥ, ᱩᱱᱠᱩ ᱛᱚᱨᱟ ᱠᱟᱴᱷᱳᱭ, ᱩᱱᱠᱩ ᱱᱚᱣᱟ ᱨᱮ ᱡᱚᱢ ᱢᱮᱱᱟᱜ ᱠᱚᱣᱟ, ᱱᱩᱠᱩ ᱥᱮ ᱥᱤᱢ ᱠᱚ ᱡᱚᱢ ᱠᱚᱣᱟ ᱠᱚ᱾ ᱤᱧ ᱡᱚᱠᱷᱚᱱ ᱢᱤᱫᱴᱮᱱ ᱥᱤᱢ ᱦᱚᱯᱚᱱᱤᱧ ᱟᱹᱥᱩᱞ ᱞᱮᱫᱮᱭᱟ, ᱱᱚᱝᱠᱟᱱᱟᱜ ᱱᱚᱝᱠᱟ ᱠᱟᱴᱷᱳᱭ ᱯᱟᱸᱡᱟᱧ ᱪᱟᱞᱟᱜ ᱛᱟᱦᱮᱸᱧ᱾ ᱱᱚᱰᱮ ᱠᱤᱱᱛᱩ ᱢᱮᱱᱟᱜ ᱠᱚᱣᱟ, ᱠᱟᱴᱷᱳᱭ ᱢᱮᱱᱟᱜ ᱠᱚᱣᱟ, ᱠᱟᱴᱷᱳᱭ, ᱠᱟᱴᱷᱳᱭ ᱟᱨ ᱩᱱᱠᱩ ᱤᱭᱟᱹ ᱫᱚ ᱠᱤᱱᱛᱩ ᱵᱤᱱᱫᱤ, ᱵᱤᱱᱫᱤ ᱫᱚ ᱵᱟᱝ, ᱪᱮᱫ ᱭᱟ? ᱪᱤᱞᱤ ᱰᱟᱵᱞᱩ? ᱪᱤᱞᱤ? ᱩᱱᱠᱩ ᱠᱟᱴ ᱠᱚᱠᱚ ᱤᱭᱟᱹ ᱧᱤᱫᱤᱨ, ᱠᱟᱹᱴᱤᱡ ᱧᱤᱫᱤᱨ ᱫᱚ ᱠᱤᱱᱛᱩ ᱠᱚ ᱟᱞᱟᱫᱟ ᱜᱮᱭᱟ᱾ ᱱᱩᱠᱩ ᱫᱚ, ᱦᱮᱸ, ᱱᱩᱠᱩ ᱫᱚ ᱱᱩᱠᱩ ᱠᱷᱚᱱᱟᱜ ᱠᱚ ᱞᱟᱹᱴᱩ ᱜᱮᱭᱟ ᱠᱚ, ᱱᱩᱠᱩ ᱫᱚᱠᱚ ᱠᱟᱹᱴᱤᱡ ᱠᱟᱹᱴᱤᱡ ᱜᱮᱭᱟ ᱠᱚ᱾ ᱧᱤᱫᱤᱨ ᱫᱚ ᱩᱱᱠᱩ ᱠᱟᱴᱷᱳᱭ ᱠᱷᱚᱱᱟᱜ ᱫᱚᱠᱚ ᱢᱟᱨᱟᱝ ᱢᱟᱨᱟᱝ ᱜᱮᱭᱟ ᱠᱚ, ᱪᱮᱫ ᱞᱮᱠᱟ ᱧᱮᱞᱚᱜ ᱠᱟᱱᱟ᱾ ᱩᱱ ᱜᱷᱟᱹᱲᱤᱡ ᱢᱟ ᱥᱤᱛᱩᱝ ᱠᱟᱛᱮ ᱵᱷᱟᱜᱮ ᱜᱮ ᱤᱭᱟᱹ, ᱫᱟᱜ ᱮᱫ ᱛᱟᱦᱮᱸ, ᱢᱚᱡᱽ ᱜᱮ ᱟᱹᱭᱠᱟᱹᱜ ᱠᱟᱱᱟ᱾ ᱱᱤᱛᱚᱜ ᱢᱟ ᱯᱩᱨᱟᱹ ᱥᱤᱛᱩᱝ ᱠᱟᱛᱮ ᱯᱟᱴ ᱯᱟᱴ ᱟᱨ ᱮᱠᱫᱚᱢ ᱢᱮᱫ ᱨᱮᱱᱟᱜ ᱚᱵᱚᱥᱛᱷᱟ ᱧᱮᱞ ᱯᱮ, ᱯᱩᱨᱟᱹ ᱜᱷᱟᱢᱟ ᱪᱟᱵᱟᱭᱮᱱᱟᱹᱧ ᱮᱠᱫᱚᱢ᱾ ᱟᱨ ᱧᱮᱞ ᱯᱮ ᱪᱮᱫ ᱞᱮᱠᱟ ᱥᱤᱛᱩᱝ ᱠᱮᱫᱟᱭ᱾ ᱱᱤᱛᱚᱜ ᱢᱚᱱᱮ ᱵᱟᱝ ᱦᱩᱭᱩᱜ ᱠᱟᱱᱟ ᱡᱮ ᱠᱤᱪᱷᱩ ᱠᱷᱚᱱ ᱢᱟᱲᱟᱝ ᱱᱚᱝᱠᱟ ᱛᱮᱫᱚ ᱫᱟᱜ ᱠᱟᱫᱟᱭ ᱢᱮᱱᱛᱮ᱾ ᱟᱞᱮ ᱫᱚ ᱟᱫᱚ ᱟᱹᱰᱤ ᱜᱟᱱ ᱵᱟᱡᱟᱣ ᱮᱱ ᱦᱚᱛᱮᱡ ᱛᱮ, ᱟᱹᱰᱤ ᱜᱟᱱ ᱵᱚᱞᱛᱮ ᱪᱮᱫ, 3ᱴᱟ ᱜᱟᱱ ᱵᱟᱡᱟᱣ, 2:30 3ᱴᱟ ᱚᱱᱠᱟ ᱵᱟᱡᱟᱣ ᱠᱟᱱᱟ᱾ ᱱᱤᱛᱚᱜ ᱟᱞᱮ ᱦᱚᱸ ᱨᱮᱸᱜᱮᱡ ᱞᱮᱭᱟ, ᱟᱫᱚ ᱚᱱᱟ ᱦᱚᱛᱮᱡ ᱛᱮ ᱰᱟᱝᱨᱤ ᱠᱚ ᱫᱟᱜ ᱠᱚᱞᱮ ᱮᱢᱟ ᱠᱚᱣᱟᱞᱮ, ᱫᱮᱱ ᱟᱨ ᱚᱲᱟᱜ ᱞᱮ ᱤᱫᱤ ᱠᱚᱣᱟ᱾ ᱟᱫᱚ ᱵᱟᱞᱮ ᱟᱲᱟᱜ ᱠᱚᱣᱟ ᱟᱨᱠᱤ᱾ ᱟᱨ ᱦᱚᱸᱜᱼᱚᱭ ᱛᱚᱨᱟ ᱜᱟᱹᱰᱤ ᱨᱮ ᱫᱟᱜ ᱜᱮ ᱵᱟᱹᱱᱩᱜᱼᱟ᱾ ᱟᱨ ᱦᱚᱸᱜᱼᱚᱭ ᱛᱚ ᱠᱟᱹᱴᱤᱡ ᱚᱭᱮᱫᱟᱨ ᱧᱮᱞ ᱯᱮ, ᱚᱠᱚᱭ ᱞᱟᱹᱭᱟ ᱡᱮ 1-1.5 ᱜᱷᱚᱱᱴᱟ ᱞᱟᱦᱟᱨᱮ ᱫᱟᱜ ᱠᱟᱫᱟᱭ? ᱯᱟᱴ ᱯᱟᱴ ᱯᱩᱨᱟᱹ ᱥᱤᱛᱩᱝ ᱠᱟᱫᱟᱭ᱾ ᱟᱨ ᱥᱮᱨᱢᱟ ᱧᱮᱞ ᱯᱮ ᱥᱮ ᱛᱤᱱᱟᱹᱜ ᱢᱚᱡᱽ ᱧᱮᱞᱚᱜ ᱠᱟᱱᱟ, ᱠᱤᱱᱛᱩ ᱯᱩᱨᱟᱹ ᱮᱠᱫᱚᱢ ᱫᱟᱭᱟ ᱜᱮ ᱤᱭᱟᱹ ᱫᱚ ᱟᱹᱭᱠᱟᱹᱜ ᱠᱟᱱᱟ, ᱯᱩᱨᱟᱹ ᱞᱚᱞᱚ ᱜᱮ᱾ ᱟᱨ ᱱᱤᱝᱠᱤᱱ ᱫᱚ ᱰᱟᱝᱨᱤ ᱞᱟᱜᱟ ᱟᱲᱟᱜ ᱠᱚᱣᱟ ᱠᱤᱱ, ᱫᱟᱜ ᱫᱚ ᱩᱱᱟᱹᱜ ᱵᱷᱟᱜᱮ ᱴᱷᱤᱠ ᱫᱚ ᱵᱟᱠᱚ ᱧᱩ ᱞᱮᱫᱟ, ᱧᱩ ᱵᱟᱲᱟ ᱠᱮᱫᱟ ᱠᱚ ᱡᱟᱦᱟᱸ ᱞᱮᱠᱟ᱾ ᱤᱧ ᱫᱚ ᱚᱲᱟᱜ ᱪᱟᱞᱟᱣ ᱠᱟᱛᱮ ᱫᱚ ᱵᱟᱹᱧ ᱮᱢᱟ ᱠᱚᱣᱟ, ᱤᱧ ᱫᱚ ᱞᱟᱸᱜᱟ ᱜᱤᱧ ᱟᱹᱭᱠᱟᱹᱣ ᱮᱫᱟ᱾ ᱩᱱᱠᱩ ᱟᱵᱤᱨᱵᱷᱟᱵ ᱦᱩᱭᱩᱜ ᱠᱟᱱᱟ᱾ ᱩᱱᱠᱤᱱ ᱟᱞᱮ ᱨᱮᱱ ᱵᱟᱨᱭᱟ ᱱᱟᱭᱤᱠᱟ᱾ ᱫᱟᱜ ᱠᱚ ᱧᱩ ᱵᱟᱲᱟ ᱦᱚᱪᱚ ᱠᱟᱛᱮ ᱱᱤᱛᱚᱜ ᱫᱚ ᱟᱹᱛᱤᱧ ᱟᱹᱛᱤᱧ ᱛᱮ ᱟᱫᱚ ᱰᱟᱝᱨᱤ ᱚᱲᱟᱜ ᱠᱚ ᱤᱫᱤ ᱠᱚ ᱦᱩᱭᱩᱜᱼᱟ᱾ ᱟᱨ ᱱᱩᱠᱩ ᱫᱚ ᱟᱹᱛᱤᱧ ᱵᱟᱫ ᱠᱟᱛᱮ ᱟᱠᱚ ᱠᱚ ᱪᱮᱴᱚᱜ ᱵᱟᱲᱟᱜ ᱠᱟᱱᱟ ᱠᱚ᱾ ᱱᱚᱣᱟ ᱠᱚ ᱧᱮᱞ ᱛᱮᱦᱚᱸ ᱟᱹᱰᱤ ᱪᱚᱨᱚᱠ ᱟᱹᱭᱠᱟᱹᱜᱼᱟ᱾ ᱟᱨ ᱞᱟᱦᱟ ᱨᱮᱜᱤᱧ ᱞᱟᱹᱭ ᱠᱮᱫᱟ, ᱤᱧ ᱫᱚ ᱰᱟᱝᱨᱤ ᱜᱩᱯᱤ ᱫᱚ ᱫᱚᱢᱮ ᱜᱤᱧ ᱠᱩᱥᱤᱭᱟᱜᱼᱟ, ᱟᱹᱰᱤ ᱡᱟᱹᱥᱛᱤ ᱜᱤᱧ ᱠᱩᱥᱤᱭᱟᱜᱼᱟ᱾ ᱛᱚ ᱚᱲᱟᱜ ᱤᱫᱤ ᱦᱚᱸ ᱱᱤᱛᱚᱜ ᱫᱚ ᱢᱟᱱᱮ ᱪᱟᱞᱟᱣ ᱫᱚ ᱦᱟᱸᱜ ᱴᱷᱤᱠ ᱴᱷᱟᱠ ᱜᱮᱠᱚ ᱪᱟᱞᱟᱜ ᱠᱚ, ᱴᱷᱤᱠ ᱴᱷᱟᱠ ᱫᱩᱣᱟᱹᱨ ᱨᱮ ᱵᱟᱠᱚ ᱵᱚᱞᱚᱱᱟ ᱠᱚ, ᱫᱟᱹᱲ ᱛᱟᱵᱚᱜ ᱠᱟᱱ ᱦᱟᱱᱛᱮ ᱱᱟᱛᱮ᱾ ᱛᱚ ᱚᱱᱟᱜᱮ ᱮᱠᱴᱩ ᱯᱨᱚᱵᱞᱮᱢ᱾ ᱠᱩᱢᱟᱨᱟᱭ ᱰᱟᱝᱨᱤ ᱛᱚᱞᱮᱫ ᱠᱚᱣᱟᱭ, ᱫᱚᱢᱮ ᱠᱤᱱ ᱥᱟᱢᱴᱟᱣ ᱠᱤᱫᱤᱧᱟ ᱠᱤᱱ ᱩᱱᱠᱤᱱ ᱵᱟᱨᱭᱟ ᱢᱤᱦᱩ᱾ ᱧᱮᱞ ᱧᱮᱞ ᱛᱮ ᱦᱚᱯᱚᱱ ᱦᱚᱯᱚᱱ ᱠᱤᱱ ᱧᱮᱞᱚᱜ ᱠᱟᱱ ᱨᱮᱦᱚᱸ ᱱᱩᱠᱤᱱᱟᱜ ᱠᱟᱹᱢᱤ ᱠᱟᱨᱡᱚ ᱫᱚ ᱢᱟᱨᱟᱝ ᱢᱟᱨᱟᱝ ᱛᱟᱹᱠᱤᱱ ᱮᱠᱫᱚᱢ᱾ ᱜᱟᱛᱮ ᱯᱟᱸᱡᱟ ᱠᱤᱱ ᱪᱟᱞᱟᱣ ᱞᱮᱱᱟ᱾ ᱢᱟᱹᱡᱷᱤ ᱠᱩᱞᱦᱤ ᱨᱮ ᱫᱩᱞᱟᱹᱲᱤᱭᱟᱹ ᱢᱮᱱᱟᱜ ᱠᱤᱱᱟ ᱵᱟᱨᱭᱟ, ᱚᱸᱰᱮ ᱠᱤᱱ ᱪᱟᱞᱟᱣ ᱞᱮᱱᱟ ᱠᱤᱱ ᱮᱠᱫᱚᱢ᱾ ᱚ, ᱠᱩᱲᱤ ᱜᱟᱛᱮ ᱜᱮ? ᱦᱮᱸ? ᱮᱠᱫᱚᱢ ᱱᱤᱛᱚᱜ ᱠᱷᱚᱱᱟᱜ ᱜᱟᱛᱮ, ᱦᱮᱸ? ᱛᱤᱱᱟᱹᱜ ᱵᱚᱭᱮᱥ ᱦᱩᱭᱮᱱ ᱛᱟᱢᱟ, ᱦᱮᱸ? ᱛᱤᱱᱟᱹᱜ ᱵᱚᱭᱮᱥ ᱦᱩᱭᱮᱱ ᱛᱟᱢᱟ? ᱮᱠᱫᱚᱢ᱾ ᱟᱹᱰᱤ ᱥᱟᱺᱜᱤᱧ ᱞᱮ ᱤᱫᱤ ᱞᱮᱫ ᱠᱚᱣᱟᱞᱮ᱾ ᱟᱨ ᱟᱹᱜᱩ ᱠᱟᱛᱮ ᱦᱚᱸ ᱵᱟᱝ, ᱟᱨᱚ ᱟᱹᱰᱤ ᱡᱳᱨ ᱠᱚ ᱫᱟᱹᱲ ᱵᱟᱲᱟ ᱠᱮᱫᱟ ᱠᱚ᱾ ᱢᱟᱱᱮ ᱱᱚᱰᱮ ᱩᱱᱤ ᱜᱟᱹᱭ ᱫᱚ ᱴᱷᱤᱠ ᱴᱷᱟᱠ ᱜᱮ ᱵᱚᱞᱚᱭᱮᱱᱟᱭ, ᱠᱤᱱᱛᱩ ᱩᱱᱤ ᱢᱤᱦᱩ ᱫᱚ ᱟᱨ ᱦᱟᱱᱛᱮ ᱫᱟᱹᱲ ᱛᱟᱵ ᱠᱟᱱ ᱛᱟᱦᱮᱸ ᱠᱟᱱᱟ, ᱵᱟᱱᱟᱨ ᱢᱤᱦᱩ ᱠᱤᱱ ᱫᱟᱹᱲ ᱛᱟᱵ ᱠᱟᱱ ᱛᱟᱦᱮᱸ ᱠᱟᱱᱟ᱾ ᱵᱚᱞᱚ ᱵᱚᱞᱚ ᱛᱮ ᱵᱟᱹᱠᱤᱱ ᱵᱚᱞᱚ ᱞᱮᱱᱟ, ᱪᱮᱫ ᱠᱚ ᱯᱮ ᱟᱹᱭᱠᱟᱹᱣ ᱞᱮᱫᱟ᱾ ᱟᱨ ᱯᱨᱚᱪᱩᱨ ᱨᱮᱸᱜᱮᱡ ᱠᱟᱫᱤᱧᱟ ᱱᱤᱛᱚᱜ ᱫᱚ᱾ ᱦᱟᱱᱮ 9ᱴᱟ ᱨᱮ ᱡᱚᱢ ᱠᱟᱛᱮ ᱞᱮ ᱩᱰᱩᱠ ᱦᱩᱭ ᱠᱟᱱᱟ, 9ᱴᱟ ᱨᱮᱧ ᱡᱚᱢ ᱠᱟᱛᱮ 11ᱴᱟ ᱥᱮᱫ ᱰᱟᱝᱨᱤ ᱫᱚ ᱟᱲᱟᱜ ᱦᱩᱭ ᱠᱟᱱ ᱛᱟᱦᱮᱸᱫ, ᱡᱟᱹᱱᱤᱡ ᱵᱟᱹᱧ ᱫᱤᱥᱟᱹᱭᱟ᱾ ᱛᱚ ᱪᱚᱞᱚ ᱴᱷᱤᱠ ᱜᱮᱭᱟ, ᱰᱟᱝᱨᱤ ᱜᱩᱯᱤ ᱮᱠᱥᱯᱤᱨᱤᱭᱮᱱᱥ ᱟᱯᱮ ᱥᱟᱞᱟᱜ ᱤᱧ ᱥᱮᱭᱟᱨ ᱠᱮᱫᱟ᱾ ᱢᱟ ᱛᱟᱦᱞᱮ ᱡᱚᱛᱚ ᱦᱚᱲ ᱜᱮ ᱡᱚᱦᱟᱨ ᱟᱨ ᱴᱟᱴᱟ᱾ ᱟᱨ ᱱᱚᱝᱠᱟ ᱜᱮ ᱡᱚᱛᱚ ᱦᱚᱲ ᱰᱟᱝᱨᱤ ᱜᱩᱯᱤ ᱪᱟᱞᱟᱜ ᱯᱮ᱾